ᱪᱟᱢᱯᱟ ᱢᱟ ᱱᱤᱛ ᱦᱚᱸ ᱵᱟᱭ ᱧᱮᱞ ᱞᱮᱱᱟ, ᱱᱚᱛᱮ ᱜᱟᱹᱲᱤ ᱚᱠᱛᱚ ᱠᱚ ᱦᱩᱭᱩᱜ ᱠᱟᱱᱟ, ᱯᱟᱞᱮᱱᱮ ᱮᱲᱮ ᱠᱤᱫᱤᱧᱟ᱾ ᱦᱟᱯᱮᱧ ᱪᱟᱞᱟᱣ ᱞᱮᱱ ᱜᱮ᱾ ᱥᱟᱜᱮᱱ ᱫᱟ, ᱦᱟᱯᱮ ᱛᱤᱸᱜᱩ ᱞᱮᱱ ᱢᱮ ᱥᱟᱜᱮᱱ ᱫᱟ, ᱦᱟᱯᱮ ᱛᱤᱸᱜᱩ ᱞᱮᱱ ᱢᱮ᱾ ᱪᱟᱢᱯᱟ, ᱦᱟᱱᱮ ᱮᱱᱟᱝ ᱠᱷᱚᱱᱤᱧ ᱛᱟᱺᱜᱤ ᱟᱠᱟᱫ ᱢᱮᱭᱟ, ᱱᱚᱛᱮ ᱜᱟᱹᱲᱤ ᱚᱠᱛᱚ ᱠᱚ ᱦᱩᱭᱩᱜ ᱠᱟᱱ ᱛᱤᱧ ᱪᱟᱞᱟᱣ ᱜᱚᱫᱚᱜ ᱠᱟᱱ ᱛᱟᱦᱮᱸᱜᱼᱟ᱾ ᱥᱟᱜᱮᱱ ᱫᱟ, ᱟᱢ ᱢᱟᱢ ᱪᱟᱞᱟᱜ ᱠᱟᱱᱟ ᱥᱟᱺᱜᱤᱧ ᱫᱤᱥᱚᱢ ᱵᱟᱡᱟᱨ ᱠᱟᱹᱢᱤ, ᱤᱧ ᱫᱚᱢ ᱵᱟᱹᱜᱤᱭᱟᱹᱧ ᱠᱟᱱᱟ ᱮᱠᱞᱟ᱾ ᱚᱠᱚᱭ ᱥᱟᱶ ᱫᱩᱧ ᱧᱮᱯᱮᱞᱟ, ᱚᱠᱚᱭ ᱥᱟᱶ ᱫᱩᱧ ᱨᱚᱯᱚᱲᱟ, ᱚᱠᱚᱭ ᱧᱮᱞᱛᱮ ᱡᱤᱣᱤ ᱫᱩᱧ ᱞᱟᱲᱮᱡᱟ? ᱟᱨᱮ ᱯᱟᱜᱽᱞᱤ, ᱥᱩᱫᱟᱹᱭ ᱫᱤᱱ ᱞᱟᱹᱜᱤᱫ ᱫᱚ ᱛᱷᱩᱲᱤᱧ ᱪᱟᱞᱟᱜ ᱠᱟᱱᱟ᱾ ᱤᱧ ᱠᱟᱛᱷᱟᱧ ᱮᱢᱟᱢ ᱠᱟᱱᱟ, ᱟᱹᱰᱤ ᱞᱚᱜᱚᱱᱤᱧ ᱨᱩᱣᱟᱹᱲ ᱦᱤᱡᱩᱜᱼᱟ᱾ ᱴᱷᱤᱠ ᱜᱮᱭᱟ ᱥᱟᱜᱮᱱ ᱫᱟ, ᱱᱟᱯᱟᱭ ᱛᱮ ᱪᱟᱞᱟᱜ ᱢᱮ ᱟᱨ ᱥᱮᱴᱮᱨ ᱠᱟᱛᱮ ᱪᱤᱴᱷᱤᱢ ᱵᱷᱮᱡᱟᱭᱟ᱾ ᱪᱟᱢᱯᱟ, ᱤᱧ ᱢᱟ ᱥᱟᱺᱜᱤᱧ ᱫᱤᱥᱚᱢ ᱨᱮ, ᱟᱢ ᱢᱟ ᱟᱹᱛᱩ ᱫᱤᱥᱚᱢ ᱨᱮ, ᱯᱟᱞᱮ ᱤᱧ ᱦᱤᱲᱤᱧ ᱠᱟᱛᱮ ᱮᱴᱟᱜ ᱠᱚᱲᱟ ᱠᱚ ᱥᱟᱞᱟᱜ᱾ ᱵᱟᱝᱟ ᱥᱟᱜᱮᱱ ᱫᱟ, ᱵᱟᱝᱟ, ᱚᱱᱠᱟ ᱫᱚ ᱟᱞᱚᱢ ᱩᱭᱦᱟᱹᱨᱟ᱾ ᱤᱧ ᱠᱟᱛᱷᱟᱧ ᱮᱢᱟᱢ ᱠᱟᱱᱟ, ᱟᱢ ᱪᱷᱟᱰᱟ ᱚᱠᱚᱭ ᱠᱚᱲᱟ ᱦᱚᱸ ᱵᱟᱹᱧ ᱟᱯᱱᱟᱨ ᱠᱚᱣᱟ᱾ ᱤᱧ ᱫᱚ ᱜᱚ ᱟᱢᱤᱡ ᱠᱟᱹᱱᱟᱹᱧ ᱟᱨ ᱡᱟᱭᱡᱩᱜᱽ ᱟᱢᱤᱡ ᱜᱤᱧ ᱛᱟᱦᱮᱱᱟ᱾